ᱯᱷᱚᱞᱮ ᱱᱚᱜᱼᱚᱭ ᱡᱮ ᱞᱚᱠᱰᱟᱣᱩᱱ, ᱱᱚᱣᱟ ᱠᱚ ᱵᱷᱤᱛᱨᱤ ᱨᱮ ᱪᱮᱫ ᱠᱚᱵᱚᱱ ᱪᱤᱠᱟᱹᱭᱟ, ᱪᱮᱫ ᱞᱮᱠᱟ ᱠᱟᱛᱮ ᱵᱚ ᱜᱟᱭᱤᱰ ᱠᱚᱣᱟ ᱢᱟᱹᱭ ᱵᱟᱹᱵᱩ ᱛᱟᱠᱚ, ᱢᱟᱫᱽᱫᱷᱚᱢᱤᱠ ᱯᱚᱨᱤᱠᱠᱷᱟ ᱨᱮᱱᱟᱜ ᱨᱮᱡᱟᱞᱴ ᱛᱤᱥ ᱠᱚᱛᱮ ᱦᱩᱭᱩᱜᱼᱟ ᱵᱟ ᱛᱤᱱ ᱦᱟᱹᱵᱤᱡ ᱠᱟᱹᱢᱤ ᱦᱚᱨᱟ ᱠᱚ ᱦᱩᱭ ᱠᱟᱱᱟ, ᱱᱤᱛᱚᱜ ᱡᱟᱦᱟᱸᱭ ᱠᱚ ᱚᱲᱟᱜ ᱨᱮ ᱦᱮᱱᱟᱜ ᱟᱠᱟᱫ ᱵᱚᱱ ᱛᱟᱵᱚᱱᱟ, ᱛᱟ ᱩᱱᱠᱩ ᱠᱚ ᱱᱤᱭᱟᱹ ᱜᱷᱟᱹᱲᱤᱡ ᱪᱮᱫ ᱯᱮ ᱪᱤᱠᱟᱹᱭᱟ ᱥᱮ ᱥᱚᱨᱠᱟᱨᱤ ᱜᱟᱭᱤᱰᱞᱟᱭᱤᱱ ᱥᱮ ᱥᱤᱠᱠᱷᱟ ᱵᱤᱵᱷᱟᱜᱽ ᱪᱮᱫ ᱠᱚᱭ ᱞᱟᱹᱭ ᱮᱫᱟ? ᱡᱚᱦᱟᱨ᱾ ᱡᱟᱦᱟᱸᱭ ᱯᱟᱹᱴᱷᱩᱣᱟᱹ ᱠᱚ ᱢᱟᱫᱽᱫᱷᱚᱢᱤᱠ ᱯᱚᱨᱤᱠᱠᱷᱟ ᱯᱮ ᱮᱢ ᱟᱠᱟᱫ ᱛᱟᱵᱚᱣᱟ, ᱩᱱᱠᱩ ᱠᱚ ᱮᱵᱚᱝ ᱩᱱᱠᱩ ᱨᱮᱱ ᱜᱟᱨᱡᱮᱱ ᱠᱚ ᱱᱤᱛᱚᱜ ᱠᱷᱩᱵ ᱫᱩᱥᱪᱤᱱᱛᱟᱹ ᱨᱮ ᱦᱮᱱᱟᱜ ᱯᱮᱭᱟ ᱥᱮ ᱵᱟᱰᱟᱭ ᱥᱟᱱᱟᱭᱮᱫ ᱯᱮᱭᱟ ᱡᱮ ᱢᱟᱫᱽᱫᱷᱚᱢᱤᱠ ᱯᱚᱨᱤᱠᱠᱷᱟ ᱨᱮᱱᱟᱜ ᱨᱮᱡᱟᱞᱴ ᱛᱤᱥ ᱠᱚᱛᱮ ᱦᱩᱭᱩᱜᱼᱟ ᱵᱟ ᱛᱤᱱ ᱦᱟᱹᱵᱤᱡ ᱠᱟᱹᱢᱤ ᱦᱚᱨᱟ ᱠᱚ ᱦᱩᱭ ᱠᱟᱱᱟ᱾ ᱛᱟ ᱚᱱᱟ ᱨᱮᱱᱟᱜ ᱛᱮᱞᱟ ᱞᱮᱠᱟᱛᱤᱧ ᱵᱟᱰᱟᱭ ᱦᱚᱪᱚᱭᱮᱫ ᱯᱮᱭᱟ ᱡᱮ ᱢᱟᱫᱽᱫᱷᱚᱢᱤᱠ ᱠᱷᱟᱛᱟ ᱧᱮᱞ ᱫᱚ ᱯᱨᱟᱭ ᱦᱩᱭ ᱥᱟᱹᱛ ᱟᱠᱟᱱᱟ᱾ ᱦᱮᱰ ᱮᱠᱡᱟᱢᱤᱱᱟᱨ ᱠᱷᱚᱱᱟᱜ ᱟᱞᱮ ᱡᱟᱦᱟᱸᱭ ᱴᱤᱪᱟᱨ ᱠᱚ ᱠᱷᱟᱛᱟ ᱠᱚ ᱡᱷᱚᱛᱚ ᱜᱮᱞᱮ ᱟᱹᱜᱩ ᱞᱟᱜᱼᱟ, ᱠᱟᱛᱮ ᱦᱚᱸ ᱧᱮᱞ ᱪᱟᱵᱟ ᱦᱚᱸ ᱦᱩᱭ ᱠᱟᱱᱟ, ᱠᱤᱱᱛᱩ ᱞᱟᱥᱴ ᱰᱮᱴ, ᱵᱤᱥᱮᱥᱚᱛᱚ ᱤᱧᱟᱹᱜ ᱥᱟᱵᱡᱮᱠᱴ ᱨᱮᱱᱟᱜ ᱡᱚᱢᱟ ᱨᱮᱱᱟᱜ ᱰᱮᱴ ᱛᱟᱦᱮᱸ ᱠᱟᱱᱟ ᱴᱷᱤᱠ 24 ᱛᱟᱹᱨᱤᱠᱷ ᱦᱤᱞᱳᱜ ᱜᱮ᱾ ᱚᱱᱟ ᱞᱟᱦᱟ ᱜᱮ ᱡᱮᱦᱮᱛᱩ ᱞᱚᱠᱰᱟᱣᱩᱱ ᱮᱱᱟ 23 ᱛᱟᱹᱨᱤᱠᱷ ᱢᱟᱸᱡᱟᱱ 5ᱴᱟ ᱠᱷᱚᱱᱟᱜ, ᱯᱷᱚᱞᱮ ᱟᱫᱚ ᱚᱱᱟ ᱫᱚ ᱵᱟᱝ ᱡᱚᱢᱟ ᱟᱠᱟᱱᱟ᱾ ᱴᱷᱤᱠ ᱚᱱᱠᱟ ᱜᱮ ᱤᱧ ᱞᱮᱠᱟ ᱜᱮ ᱟᱨᱚ ᱡᱟᱦᱟᱸᱭ ᱮᱠᱡᱟᱢᱤᱱᱟᱨ ᱠᱚ ᱢᱮᱱᱟᱜ ᱠᱚ, ᱩᱱᱠᱩ ᱠᱚᱴᱷᱮᱱ ᱚᱱᱟ ᱠᱷᱟᱛᱟ ᱠᱚᱫᱚ ᱢᱮᱱᱟᱜ ᱜᱮᱭᱟ᱾ ᱛᱟ ᱞᱚᱠᱰᱟᱣᱩᱱ ᱡᱚᱠᱷᱚᱱ ᱩᱴᱷᱟᱹᱜᱼᱟ, ᱩᱱ ᱡᱚᱠᱷᱮᱡ ᱟᱞᱮ ᱦᱮᱰ ᱮᱠᱡᱟᱢᱤᱱᱟᱨ ᱴᱷᱮᱱ ᱚᱱᱟ ᱠᱷᱟᱛᱟ ᱞᱮ ᱡᱚᱢᱟᱭᱟ, ᱩᱱᱠᱩ ᱠᱚ ᱡᱚᱢᱟᱭᱟ ᱵᱳᱨᱰ ᱨᱮ᱾ ᱮᱨᱯᱚᱨᱮ ᱵᱳᱨᱰ ᱨᱮ ᱠᱤᱪᱷᱩ ᱫᱤᱱ ᱥᱚᱢᱚᱭ ᱠᱚ ᱦᱟᱛᱟᱣᱟ ᱚᱱᱟ ᱨᱮᱡᱟᱞᱴ ᱵᱮᱱᱟᱣ ᱛᱮ, ᱛᱟᱨᱯᱚᱨᱮ ᱜᱮ ᱨᱮᱡᱟᱞᱴ ᱩᱰᱩᱠᱚᱜᱼᱟ᱾ ᱛᱚᱵᱮ ᱛᱤᱥ ᱩᱰᱩᱠᱚᱜᱼᱟ, ᱛᱤᱥ ᱞᱚᱠᱰᱟᱣᱩᱱ ᱨᱟᱠᱟᱵᱼᱟ, ᱚᱱᱟ ᱠᱚᱫᱚ ᱮᱭ ᱢᱩᱦᱩᱨᱛᱮ ᱞᱟᱹᱭ ᱫᱚ ᱟᱹᱰᱤ ᱜᱮ ᱟᱱᱟᱴᱟᱱᱟ᱾ ᱦᱮᱸ, ᱛᱚᱵᱮ ᱮᱭᱴᱩᱠᱩ ᱠᱷᱚᱵᱚᱨ ᱡᱮ ᱠᱷᱟᱛᱟ ᱧᱮᱞ ᱫᱚ ᱦᱩᱭ ᱥᱟᱹᱛ ᱟᱠᱟᱱᱟ᱾ ᱟᱫᱚ ᱱᱤᱛᱚᱜ ᱫᱚ HS ᱤᱫᱤ ᱠᱟᱛᱮ ᱵᱟᱨ ᱠᱟᱛᱷᱟ ᱞᱤᱧ ᱞᱟᱹᱭ ᱞᱮᱜᱮ᱾ HS ᱯᱚᱨᱤᱠᱠᱷᱟ ᱡᱚᱠᱷᱚᱱ ᱦᱩᱭᱩᱜ ᱠᱟᱱ ᱛᱟᱦᱮᱸ ᱠᱟᱱ ᱢᱩᱪᱟᱹᱫ ᱥᱮᱫ ᱨᱮ, ᱚᱨᱛᱷᱟᱛ 21 ᱛᱟᱹᱨᱤᱠᱷ ᱯᱚᱨᱤᱠᱠᱷᱟ ᱦᱩᱭ ᱠᱟᱛᱮ ᱜᱮ ᱞᱚᱠᱰᱟᱣᱩᱱ ᱥᱩᱨᱩᱭᱮᱱᱟ᱾ ᱩᱱ ᱚᱠᱛᱚ ᱫᱚ ᱯᱮᱭᱟ ᱥᱟᱵᱡᱮᱠᱴ ᱵᱟᱹᱠᱤ ᱛᱟᱦᱮᱸ ᱠᱟᱱᱟ, ᱯᱮᱭᱟ ᱰᱮᱴ, 23, 25, 27 ᱢᱟᱨᱪ ᱨᱮᱱᱟᱜ ᱱᱚᱜᱼᱚ ᱱᱚᱣᱟ ᱯᱮᱭᱟ ᱰᱮᱴ᱾ ᱦᱮᱸ, ᱯᱷᱚᱞᱮ ᱟᱫᱚ ᱚᱱᱟ ᱠᱚ ᱯᱚᱨᱤᱠᱠᱷᱟ ᱫᱚ ᱵᱟᱝ ᱦᱩᱭ ᱠᱟᱱᱟ, ᱚᱱᱟ ᱠᱚ ᱵᱤᱱᱤᱰ ᱫᱚ ᱵᱟᱝ ᱦᱩᱭ ᱠᱟᱱᱟ, ᱚᱱᱟ ᱡᱟᱭᱜᱟ ᱨᱮᱜᱮ ᱚᱱᱟ ᱫᱚ ᱛᱷᱩᱠᱩᱢ ᱠᱟᱛᱮ ᱦᱮᱱᱟᱜᱼᱟ᱾ ᱡᱟᱦᱟᱸ ᱞᱮᱠᱟ ᱠᱷᱚᱵᱚᱨ, ᱚᱱᱟ ᱦᱩᱭᱩᱜ ᱠᱟᱱᱟ, 10 ᱛᱟᱹᱨᱤᱠᱷ ᱥᱮᱫ ᱥᱠᱩᱞ ᱠᱚ ᱠᱷᱩᱞᱟᱹᱣ ᱨᱮᱱᱟᱜ ᱢᱤᱫᱴᱟᱝ ᱥᱚᱢᱵᱷᱚᱵᱚᱱᱟ ᱦᱮᱱᱟᱜᱼᱟ, ᱡᱩᱫᱤ ᱟᱵᱚ ᱠᱳᱨᱳᱱᱟ ᱠᱷᱚᱱᱟᱜ ᱮᱠᱴᱩ ᱵᱷᱟᱜᱮ ᱚᱵᱚᱥᱛᱷᱟ ᱵᱚᱱ ᱦᱤᱡᱩᱜᱼᱟ, ᱦᱮᱸ, ᱠᱚᱨᱳᱱᱟ ᱨᱮᱱᱟᱜ ᱵᱷᱚᱭᱚᱝᱠᱚᱨ ᱡᱟᱦᱟᱸ ᱵᱮᱯᱟᱨ, ᱚᱱᱟᱴᱟᱜ ᱠᱤᱪᱷᱩᱴᱟ ᱡᱩᱫᱤ ᱠᱚᱢᱚᱜᱚᱜᱼᱟ ᱥᱮ ᱠᱷᱩᱞᱟᱹᱣ ᱞᱮᱠᱟᱱ ᱯᱚᱨᱤᱥᱛᱷᱤᱛᱤ ᱛᱟᱦᱮᱱ ᱠᱷᱟᱱ, 10ᱮᱭ ᱡᱩᱱ ᱥᱠᱩᱞ ᱠᱷᱩᱞᱟᱹᱜᱼᱟ, ᱱᱚᱜᱼᱚ ᱱᱚᱝᱠᱟᱱᱟᱜ ᱢᱤᱫᱴᱟᱝ ᱠᱷᱚᱵᱚᱨ ᱢᱮᱱᱟᱜᱼᱟ᱾ ᱚᱱᱟ ᱛᱟᱭᱱᱚᱢ ᱡᱩᱫᱤ ᱯᱚᱨᱤᱠᱠᱷᱟ ᱦᱩᱭᱩᱜ ᱠᱟᱱ, ᱛᱟᱦᱚᱞᱮ ᱞᱟᱹᱭ ᱜᱟᱱᱚᱜᱼᱟ 15 ᱛᱷᱮᱠᱮ 20 ᱡᱩᱱ ᱱᱚᱣᱟ ᱵᱷᱤᱛᱨᱤ ᱨᱮ ᱦᱩᱭ ᱨᱮᱱᱟᱜ ᱥᱚᱢᱵᱷᱚᱵᱚᱱᱟ᱾ ᱛᱚᱵᱮ ᱚᱱᱟ ᱫᱚ ᱛᱤᱥ ᱦᱩᱭᱩᱜᱼᱟ ᱵᱟᱝ ᱦᱩᱭᱩᱜᱼᱟ, ᱚᱱᱟ ᱫᱚ HS council ᱱᱤᱥᱪᱚᱭ ᱚᱱᱟ ᱫᱚ ᱱᱳᱴᱤᱥ ᱠᱟᱛᱮ ᱨᱤᱵᱷᱟᱭᱤᱡᱽ ᱡᱟᱦᱟᱸ ᱰᱤᱠᱞᱟᱨᱮᱥᱚᱱ, ᱚᱱᱟ ᱠᱟᱣᱩᱱᱥᱤᱞ ᱮ ᱰᱤᱠᱞᱟᱨᱮᱥᱚᱱᱟ, ᱚᱱᱟ ᱛᱮᱜᱮ ᱟᱵᱚ ᱫᱚ ᱰᱤᱴᱮᱞᱥ ᱩᱱ ᱵᱚᱱ ᱵᱟᱰᱟᱭ ᱧᱟᱢ ᱫᱟᱲᱮᱭᱟᱜᱼᱟ᱾ ᱟᱫᱚ ᱱᱤᱛᱚᱜ ᱡᱟᱦᱟᱸᱧ ᱞᱟᱹᱭᱟ, ᱚᱱᱟ ᱦᱩᱭᱩᱜ ᱠᱟᱱᱟ 5 ᱴᱩ 8, ᱥᱩᱫᱷᱩ 5 ᱴᱩ 8 ᱪᱮᱫᱟᱜ, 1 ᱠᱷᱚᱱᱟᱜ 12 ᱦᱟᱹᱵᱤᱡ ᱡᱟᱦᱟᱸᱭ ᱯᱟᱹᱴᱷᱩᱣᱟᱹ ᱠᱚ ᱱᱤᱛᱚᱜ ᱡᱟᱦᱟᱸᱭ ᱠᱚ ᱚᱲᱟᱜ ᱨᱮ ᱦᱮᱱᱟᱜ ᱟᱠᱟᱫ ᱵᱚᱱ ᱛᱟᱵᱚᱱᱟ, ᱛᱟ ᱩᱱᱠᱩ ᱠᱚ ᱱᱤᱭᱟᱹ ᱜᱷᱟᱹᱲᱤᱡ ᱪᱮᱫ ᱯᱮ ᱪᱤᱠᱟᱹᱭᱟ, ᱥᱮ ᱥᱚᱨᱠᱟᱨᱤ ᱜᱟᱭᱤᱰᱞᱟᱭᱤᱱ ᱥᱮ ᱥᱤᱠᱠᱷᱟ ᱵᱤᱵᱷᱟᱜᱽ ᱪᱮᱫ ᱠᱚᱭ ᱞᱟᱹᱭ ᱮᱫᱟ, ᱚᱱᱟ ᱠᱚᱜᱮ ᱠᱟᱹᱴᱤᱡ ᱤᱧ ᱞᱟᱹᱭ ᱯᱟᱥᱱᱟᱣ ᱞᱮᱜᱮ᱾ ᱦᱮᱸ, ᱥᱤᱠᱠᱷᱟ ᱵᱤᱵᱷᱟᱜᱟᱜ ᱡᱟᱦᱟᱸ ᱳᱭᱮᱵᱥᱟᱭᱤᱴ ᱢᱮᱱᱟᱜ ᱫᱚ, banglarshikkha.gov.in, ᱱᱚᱜᱼᱚ ᱱᱚᱣᱟᱴᱟᱜ ᱳᱭᱮᱵᱥᱟᱭᱤᱴ ᱨᱮ ᱪᱟᱞᱟᱣ ᱠᱟᱛᱮ ᱢᱤᱫᱴᱟᱝ ᱮᱠᱴᱤᱵᱷᱤᱴᱤ ᱴᱟᱥᱠ ᱰᱟᱣᱩᱱᱞᱳᱰ ᱦᱩᱭᱩᱜᱼᱟ᱾ ᱚᱱᱟ ᱫᱚ ᱮᱠᱫᱚᱢ 1 ᱠᱷᱚᱱᱟᱜ 12 ᱦᱟᱹᱵᱤᱡ ᱜᱮ ᱥᱟᱵᱡᱮᱠᱴ ᱣᱟᱭᱤᱡᱽ ᱜᱮ ᱰᱟᱣᱩᱱᱞᱳᱰ ᱦᱩᱭᱩᱜᱼᱟ᱾ ᱰᱟᱣᱩᱱᱞᱳᱰ ᱠᱟᱛᱮ ᱚᱱᱟ ᱮᱠᱴᱤᱵᱷᱤᱴᱤ ᱴᱟᱥᱠ ᱡᱟᱦᱟᱸ, ᱚᱱᱟ ᱠᱚ ᱚᱲᱟᱜ ᱨᱮ ᱥᱚᱞᱵᱷ ᱫᱚᱦᱚ ᱦᱩᱭᱩᱜᱼᱟ᱾ ᱥᱚᱞᱵᱷ ᱠᱟᱛᱮ ᱪᱷᱩᱴᱤ ᱵᱷᱤᱛᱨᱤ ᱨᱮᱢ ᱥᱚᱞᱵᱷ ᱫᱚᱦᱚ ᱠᱮᱫᱟ, ᱫᱤᱭᱮ ᱟᱫᱚ ᱡᱚᱠᱷᱚᱱ ᱥᱠᱩᱞ ᱠᱷᱩᱞᱟᱹᱜᱼᱟ, ᱵᱤᱵᱷᱤᱱᱱᱚ ᱥᱟᱵᱡᱮᱠᱴ ᱣᱟᱭᱤᱡᱽ ᱢᱟᱪᱮᱫ ᱠᱚᱴᱷᱮᱱ ᱡᱚᱢᱟ ᱦᱩᱭᱩᱜᱼᱟ᱾ ᱟᱨ ᱠᱤᱪᱷᱩ ᱠᱟᱛᱷᱟ ᱡᱟᱦᱟᱸ ᱫᱚ ᱞᱟᱹᱭ ᱛᱮᱱᱟᱜ, ᱚᱱᱟ ᱦᱩᱭᱩᱜ ᱠᱟᱱᱟ ᱥᱚᱨᱠᱟᱨ ᱯᱟᱦᱴᱟ ᱮᱵᱚᱝ ᱵᱤᱵᱷᱤᱱᱱᱚ ᱵᱮᱥᱚᱨᱠᱟᱨᱤ ᱱᱤᱭᱩᱡᱽ ᱪᱮᱱᱮᱞ ᱠᱚ ᱠᱳᱞᱟᱵᱳᱨᱮᱥᱚᱱ ᱠᱟᱛᱮ, ᱢᱤᱫ ᱠᱟᱛᱮ, ᱦᱮᱸ, ᱠᱤᱪᱷᱩ ᱤ-ᱠᱞᱟᱥᱨᱩᱢ ᱠᱚ ᱪᱟᱹᱞᱩ ᱟᱠᱟᱫᱼᱟ, ᱡᱟᱦᱟᱸ ᱫᱚ ᱴᱤᱵᱷᱤ ᱨᱮ ᱥᱚᱱᱟᱢᱫᱷᱚᱱᱭᱚ ᱡᱟᱦᱟᱸᱭ ᱢᱟᱪᱮᱫ ᱠᱚ, ᱩᱱᱠᱩ ᱠᱚ ᱟᱛᱮ ᱠᱞᱟᱥ ᱠᱚᱠᱚ ᱦᱟᱛᱟᱣᱮᱫᱼᱟ, ᱵᱤᱵᱷᱤᱱᱱᱚ ᱪᱮᱱᱮᱞ ᱨᱮ ᱵᱤᱵᱷᱤᱱᱱᱚ ᱥᱚᱢᱚᱭ ᱨᱮ ᱵᱤᱵᱷᱤᱱᱱᱚ ᱥᱟᱵᱡᱮᱠᱴ ᱟᱛᱮ᱾ ᱯᱷᱚᱞᱮ ᱛᱤᱨᱮ ᱚᱠᱟ ᱪᱮᱱᱮᱞ ᱨᱮ ᱚᱠᱟ ᱥᱚᱢᱚᱭ ᱨᱮ ᱚᱠᱟ ᱥᱟᱵᱡᱮᱠᱴ ᱦᱩᱭᱩᱜ ᱠᱟᱱᱟ, ᱚᱱᱟ ᱚᱱᱟ ᱠᱚ ᱵᱟᱰᱟᱭ ᱠᱟᱛᱮ ᱜᱟᱨᱡᱮᱱᱟᱜ ᱜᱮ ᱱᱚᱣᱟ ᱫᱚ ᱩᱪᱤᱛ ᱠᱟᱱᱟ, ᱩᱱ ᱥᱚᱢᱚᱭ ᱢᱟᱹᱭ ᱵᱟᱹᱵᱩ ᱛᱟᱠᱚ ᱴᱤᱵᱷᱤ ᱥᱟᱢᱟᱝ ᱨᱮ ᱥᱩᱨ ᱠᱟᱠᱚ ᱮᱵᱚᱝ ᱚᱱᱟ ᱠᱚ ᱠᱞᱟᱥ ᱮᱴᱮᱱᱰ ᱦᱚᱪᱚ ᱠᱚ᱾ ᱚᱱᱛᱚᱛᱚ ᱪᱷᱩᱴᱤ ᱵᱷᱤᱛᱨᱤ ᱨᱮ ᱠᱤᱪᱷᱩ ᱨᱮᱦᱚᱸ ᱚᱸᱰᱮ ᱡᱩᱫᱤ ᱠᱚ ᱮᱴᱮᱱᱰᱟ, ᱮᱸᱰᱮᱠᱷᱟᱱ ᱴᱟᱪ ᱨᱮᱠᱚ ᱛᱟᱦᱮᱱᱟ, ᱥᱚᱲᱚ ᱜᱚᱲᱚ ᱨᱮᱠᱚ ᱛᱟᱦᱮᱱᱟ᱾ ᱱᱤᱭᱟᱹ ᱟᱨ ᱢᱤᱫᱴᱟᱝ ᱠᱟᱛᱷᱟ, ᱡᱟᱦᱟᱸ ᱞᱚᱠᱰᱟᱣᱩᱱ ᱪᱟᱹᱞᱩᱜ ᱠᱟᱱ, ᱞᱚᱠᱰᱟᱣᱩᱱ ᱠᱷᱟᱹᱛᱤᱨ ᱡᱷᱚᱛᱚ ᱵᱟᱵᱟ ᱦᱚᱲ ᱠᱚᱜᱮ ᱚᱲᱟᱜ ᱨᱮᱜᱮ ᱵᱚᱱ ᱛᱟᱦᱮᱱ ᱠᱟᱱᱟ, ᱟᱭᱳ ᱦᱚᱲ ᱠᱚᱦᱚᱸ ᱵᱚᱱ ᱛᱟᱦᱮᱱ ᱠᱟᱱ ᱜᱮᱭᱟ ᱚᱲᱟᱜ ᱨᱮ᱾ ᱯᱷᱚᱞᱮ ᱵᱟᱨ ᱵᱮᱲᱟ ᱫᱚ ᱢᱟᱹᱭ ᱵᱟᱹᱵᱩ ᱛᱟᱠᱚ ᱚᱵᱚᱥᱥᱳᱭ ᱚᱞᱚᱜ ᱵᱚᱱ ᱫᱩᱲᱩᱵ ᱠᱚᱢᱟ, ᱯᱟᱲᱦᱟᱜ ᱠᱚᱵᱚᱱ ᱫᱩᱲᱩᱵ ᱠᱚᱢᱟ᱾ ᱮᱵᱚᱝ ᱡᱟᱦᱟᱸ ᱥᱟᱵᱡᱮᱠᱴ ᱠᱚ ᱢᱮᱱᱟᱜᱼᱟ, ᱵᱤᱥᱮᱥᱚᱛᱚ 8 ᱠᱷᱚᱱᱟᱜ ᱞᱟᱛᱟᱨ ᱥᱮᱫ ᱚᱝᱠᱚ ᱵᱳᱭ ᱠᱚᱨᱮ ᱦᱚᱸ ᱠᱷᱩᱵ ᱥᱩᱱᱫᱚᱨ ᱵᱷᱟᱵᱮ ᱩᱫᱟᱦᱚᱨᱚᱱ ᱟᱛᱮ ᱚᱝᱠᱚ ᱠᱚ ᱠᱚᱨᱟᱣ ᱢᱮᱱᱟᱜᱼᱟ᱾ ᱚᱱᱟ ᱚᱝᱠᱚ ᱠᱚ ᱮᱠᱴᱩ ᱥᱚᱲᱚ ᱜᱚᱲᱚ ᱡᱟᱦᱟᱸᱭ ᱠᱚᱵᱚᱱ ᱵᱩᱡᱟ, ᱵᱩᱡᱽ ᱧᱮᱞ ᱞᱮᱠᱷᱟᱱ ᱜᱮᱢ ᱵᱩᱡᱽ ᱫᱟᱲᱮᱭᱟᱜᱼᱟ᱾ ᱫᱩ ᱮᱠᱴᱟᱢ ᱥᱚᱞᱵᱷ ᱵᱟᱭ ᱠᱷᱟᱱ ᱱᱤᱥᱪᱳᱭ ᱯᱟᱹᱴᱷᱩᱣᱟᱹ ᱜᱤᱫᱽᱨᱟᱹ ᱚᱱᱟ ᱵᱩᱡᱽ ᱠᱟᱛᱮ ᱥᱚᱞᱵᱷ ᱫᱟᱲᱮᱭᱟᱜᱼᱟ᱾ ᱮᱵᱚᱝ ᱰᱮ ᱴᱩ ᱰᱮ ᱢᱤᱫᱴᱟᱝ ᱨᱩᱴᱤᱱ ᱢᱟᱯᱷᱤᱠ ᱯᱟᱲᱦᱟᱣ ᱠᱟᱭ ᱦᱩᱭᱩᱜᱼᱟ᱾ ᱪᱮᱫᱟᱜ ᱱᱚᱣᱟ ᱠᱟᱛᱷᱟ ᱫᱚᱧ ᱞᱟᱹᱭᱫᱟ? ᱱᱚᱜᱼᱚᱭ ᱡᱮ ᱡᱟᱦᱟᱸᱭ ᱵᱟᱹᱵᱩ ᱱᱤᱛᱚᱜ ᱡᱟᱦᱟᱸ ᱠᱞᱟᱥ ᱨᱮ ᱯᱟᱲᱦᱟᱜ ᱠᱟᱱᱟᱭ, ᱩᱱᱤ ᱯᱚᱨᱮᱨ ᱵᱚᱪᱷᱚᱨ ᱪᱮᱛᱟᱱ ᱠᱞᱟᱥ ᱮ ᱨᱟᱠᱟᱵᱟ᱾ ᱯᱷᱚᱞᱮ ᱱᱮᱥᱟᱜ ᱥᱤᱞᱮᱵᱟᱥ ᱡᱩᱫᱤ ᱩᱱᱤ ᱴᱷᱤᱠ ᱴᱷᱟᱠ ᱵᱟᱭ ᱵᱩᱡᱟ, ᱵᱟᱭ ᱥᱮᱬᱟᱭᱟ, ᱜᱮᱭᱟᱱ ᱵᱟᱭ ᱦᱟᱛᱟᱣ ᱫᱟᱲᱮᱭᱟᱜᱼᱟ, ᱯᱷᱚᱞᱮ ᱱᱚᱜᱼᱚ ᱱᱚᱣᱟ ᱠᱞᱟᱥ ᱨᱮᱱᱟᱜ ᱡᱟᱦᱟᱸ ᱵᱟᱲᱟᱭ ᱛᱮᱱᱟᱜ, ᱡᱟᱦᱟᱸ ᱵᱩᱡᱽ ᱛᱮᱱᱟᱜ, ᱡᱟᱦᱟᱸ ᱥᱮᱭᱟᱱ ᱜᱮᱭᱟᱱᱚᱜ ᱛᱮᱱᱟᱜ, ᱚᱱᱟ ᱠᱷᱚᱱᱟᱜ ᱩᱱᱤ ᱠᱷᱟᱢᱛᱤᱜᱼᱟᱭ᱾ ᱯᱷᱚᱞᱮ ᱩᱱᱤᱭᱟᱜ ᱡᱟᱦᱟᱸ ᱜᱮᱭᱟᱱ, ᱚᱱᱟ ᱜᱮᱭᱟᱱ ᱨᱮ ᱱᱚᱣᱟ ᱠᱞᱟᱥ ᱨᱮᱱᱟᱜ ᱡᱟᱦᱟᱸ ᱧᱟᱢᱟ, ᱚᱱᱟ ᱵᱟᱭ ᱧᱟᱢᱟ᱾ ᱯᱷᱚᱞᱮ ᱦᱟᱯᱮᱱ ᱫᱤᱱ ᱚᱱᱟ ᱡᱟᱭᱜᱟ ᱨᱮ ᱜᱮᱯ ᱛᱟᱦᱮᱱ᱾ ᱛᱚᱵᱮ ᱡᱮᱴᱩᱠᱩ ᱠᱷᱚᱵᱚᱨ ᱡᱮ 5 ᱴᱩ 8 ᱱᱚᱰᱮ ᱫᱚ ᱡᱷᱚᱛᱚ ᱯᱟᱹᱴᱷᱩᱣᱟᱹ ᱜᱮᱠᱚ ᱯᱟᱥ ᱠᱚᱣᱟ ᱢᱮᱱᱛᱮ ᱜᱮ ᱢᱤᱫᱴᱟᱝ ᱠᱷᱚᱵᱚᱨ ᱢᱮᱱᱟᱜᱼᱟ᱾ ᱡᱩᱫᱤ ᱠᱚ ᱯᱟᱥ ᱠᱚ ᱠᱷᱟᱱ ᱯᱟᱥ ᱱᱤᱭᱮ ᱫᱚ ᱵᱟᱝ ᱮᱴᱠᱮᱴᱚᱬᱮ, ᱮᱴᱠᱮᱴᱚᱬᱮ ᱦᱩᱭᱩᱜᱼᱟ ᱱᱚᱰᱮ ᱤᱧ ᱯᱟᱥ ᱠᱟᱛᱮ ᱪᱮᱛᱟᱱ ᱠᱞᱟᱥ ᱤᱧ ᱨᱟᱠᱟᱵ ᱮᱱᱟ, ᱚᱛᱷᱚᱪᱚ ᱞᱟᱛᱟᱨ ᱠᱞᱟᱥ ᱨᱮᱱᱟᱜ ᱡᱟᱦᱟᱸ ᱥᱮᱬᱟ ᱛᱮᱱᱟᱜ ᱚᱱᱟ ᱴᱷᱤᱠ ᱴᱷᱟᱠ ᱵᱟᱹᱧ ᱥᱮᱬᱟ ᱫᱟᱲᱮᱭᱟᱜᱼᱟ᱾ ᱛᱚ ᱜᱟᱨᱡᱮᱱ ᱠᱚᱴᱷᱮᱱ ᱤᱧᱟᱹᱜ ᱱᱮᱦᱚᱨ, ᱢᱟᱹᱭ ᱵᱟᱹᱵᱩ ᱛᱟᱠᱚ ᱚᱱᱛᱚᱛᱚ ᱵᱟᱨ ᱵᱮᱲᱟ ᱚᱞᱚᱜ ᱵᱚᱱ ᱫᱩᱲᱩᱵ ᱠᱚᱢᱟ, ᱱᱤᱭᱟᱹ ᱜᱮ ᱱᱮᱦᱚᱨ᱾ ᱟᱨ ᱢᱩᱪᱟᱹᱫ ᱨᱮ ᱱᱮᱦᱚᱨ, ᱱᱚᱜᱼᱚᱭ ᱡᱮ ᱞᱚᱠᱰᱟᱣᱩᱱ ᱪᱟᱹᱞᱩᱜ ᱠᱟᱱᱟ, ᱱᱚᱜᱼᱚᱭ ᱡᱮ ᱠᱚᱨᱳᱱᱟ ᱵᱷᱟᱭᱨᱟᱥ ᱦᱮᱡ ᱟᱠᱟᱱᱟ, ᱢᱟᱱᱚᱵ ᱥᱚᱢᱟᱡᱽ ᱱᱤᱛᱚᱜ ᱫᱷᱚᱝᱥᱮᱨ ᱢᱩᱠᱷᱮ ᱦᱮᱡ ᱟᱠᱟᱱᱟ, ᱱᱚᱣᱟ ᱨᱮᱱᱟᱜ ᱠᱷᱚᱱᱟᱜ ᱵᱟᱧᱪᱟᱣ ᱨᱮᱱᱟᱜ ᱨᱟᱥᱛᱟ ᱮᱠᱮᱵᱟᱨᱮ ᱵᱟᱹᱱᱩᱜᱼᱟ᱾ ᱠᱷᱩᱵ ᱪᱮᱥᱴᱟᱭᱮᱫᱼᱟ ᱠᱚ ᱥᱟᱬᱮᱥᱤᱭᱟᱹ ᱠᱚ ᱡᱮ ᱨᱟᱱ ᱵᱮᱱᱟᱣ ᱨᱮᱱᱟᱜ, ᱴᱤᱠᱟ ᱵᱮᱱᱟᱣ ᱨᱮᱱᱟᱜ, ᱢᱮᱱᱠᱷᱟᱱ ᱱᱤᱛ ᱦᱟᱹᱵᱤᱡ ᱛᱮ ᱟᱹᱣᱨᱤ ᱠᱚ ᱥᱚᱯᱷᱚᱞ ᱫᱟᱲᱮᱭᱟᱜᱼᱟ, ᱟᱹᱣᱨᱤ ᱠᱚ ᱟᱵᱤᱥᱠᱟᱨ ᱫᱟᱲᱮᱭᱟᱜᱼᱟ᱾ ᱱᱤᱭᱟᱹ ᱚᱵᱚᱥᱛᱷᱟ ᱨᱮ ᱵᱟᱭᱨᱮ ᱵᱟᱝ ᱚᱰᱚᱠ ᱜᱮ ᱴᱷᱤᱠᱟ᱾ ᱡᱷᱚᱛᱚ ᱦᱚᱲ ᱚᱲᱟᱜ ᱨᱮ ᱛᱟᱦᱮᱱ ᱯᱮ, ᱟᱢ ᱵᱮᱥ ᱨᱮ ᱛᱟᱦᱮᱱ ᱢᱮ, ᱟᱢᱨᱮᱱ ᱚᱲᱟᱜ ᱜᱚᱢᱠᱮ, ᱟᱢᱨᱮᱱ ᱯᱚᱨᱤᱵᱟᱨ, ᱟᱢᱨᱮᱱ ᱯᱷᱮᱢᱮᱞᱤ, ᱱᱩᱠᱩ ᱵᱮᱥ ᱫᱚᱦᱚ ᱠᱚᱢ, ᱟᱛᱳ ᱵᱮᱥ ᱫᱚᱦᱚᱭ ᱛᱟᱢ, ᱫᱤᱥᱚᱢ ᱵᱮᱥ ᱫᱚᱦᱚᱭ ᱛᱟᱢ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ, ᱡᱚᱦᱟᱨ᱾